ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱮᱱᱚᱠᱟ ᱦᱟᱸᱥᱫᱟ ᱟᱨ ᱡᱚᱱᱚᱱᱤ ᱦᱮᱢᱵᱽᱨᱚᱢ᱾ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱟᱨ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱟᱬᱛᱤ ᱨᱮᱫᱚ ᱠᱤᱱ ᱛᱟᱦᱮᱱᱟ ᱯᱚᱨᱤᱢᱚᱞ ᱦᱮᱢᱵᱽᱨᱚᱢ ᱟᱨ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱚᱡᱳᱫᱽᱫᱷᱟ ᱵᱟᱵᱨᱤ ᱢᱚᱥᱡᱤᱫ ᱦᱟᱥᱟ ᱢᱟᱢᱞᱟ ᱨᱮ ᱥᱩᱯᱨᱤᱢ ᱠᱳᱨᱴ ᱥᱮ ᱞᱟᱯᱷᱟᱝ ᱟᱫᱟᱞᱚᱛ ᱫᱚ ᱢᱤᱫ ᱟᱜᱟᱢᱟᱱᱟᱜ ᱨᱟᱭ ᱮᱢ ᱟᱠᱟᱫᱼᱟ᱾ ᱞᱟᱯᱷᱟᱝ ᱟᱫᱟᱞᱚᱛᱟᱜ ᱨᱟᱭ ᱞᱮᱠᱟᱛᱮ ᱚᱱᱟ ᱦᱟᱥᱟ ᱨᱮ ᱢᱩᱱᱫᱤᱨ ᱛᱮᱭᱟᱨ ᱞᱟᱹᱜᱤᱫ 3 ᱠᱷᱚᱱ 4 ᱪᱟᱸᱫᱚ ᱵᱷᱤᱛᱨᱤ ᱨᱮ ᱠᱮᱱᱫᱨᱤᱭᱚ ᱥᱚᱨᱠᱟᱨ ᱢᱤᱫᱴᱟᱝ ᱯᱟᱱᱛᱷᱟ ᱛᱮᱭᱟᱨ ᱮ ᱦᱩᱠᱩᱢ ᱟᱠᱟᱣᱟᱫᱮᱭᱟ᱾ ᱞᱟᱯᱷᱟᱝ ᱟᱫᱟᱞᱚᱛ ᱥᱮ ᱥᱩᱯᱨᱤᱢ ᱠᱳᱨᱴ ᱫᱚ ᱥᱩᱱᱱᱤ ᱣᱟᱠᱯᱷ ᱵᱳᱨᱰ 5 ᱮᱠᱚᱨ ᱦᱟᱥᱟ ᱮᱢᱚᱜ ᱦᱚᱸᱭ ᱦᱩᱠᱩᱢ ᱟᱠᱟᱫᱼᱟ᱾ ᱛᱮᱦᱮᱧ ᱢᱟᱢᱞᱟ ᱨᱮᱭᱟᱜ ᱨᱟᱭ ᱪᱷᱟᱹᱴᱭᱟᱹᱨ ᱠᱟᱛᱮ ᱥᱤᱨᱟᱹ ᱵᱤᱪᱟᱹᱨᱤᱭᱟᱹ ᱢᱟᱱᱚᱛᱟᱱ ᱨᱚᱧᱡᱚᱱ ᱜᱚᱜᱳᱭ ᱮ ᱢᱮᱱ ᱟᱠᱟᱫᱼᱟ, ᱯᱩᱨᱟᱹ ᱢᱤᱫ ᱢᱚᱛ ᱠᱟᱛᱮ ᱢᱚᱬᱮ ᱥᱚᱭᱫᱟᱱᱟᱝ ᱢᱮᱪ ᱢᱟᱹᱪᱤ ᱱᱚᱣᱟ ᱨᱟᱭ ᱮ ᱮᱢ ᱟᱠᱟᱫᱼᱟ᱾ ᱢᱮᱱ ᱛᱚᱨᱟ ᱞᱮᱠ ᱠᱟᱱᱟ, ᱮᱴᱟᱜ ᱥᱚᱦᱮᱫ ᱠᱚᱫᱚ ᱠᱟᱱᱟ ᱠᱚ ᱵᱤᱪᱟᱹᱨᱤᱭᱟᱹ ᱮᱥ ᱮ ᱵᱳᱵᱫᱮ, ᱵᱤᱪᱟᱹᱨᱤᱭᱟᱹ ᱰᱤ ᱣᱟᱭ ᱪᱚᱱᱫᱨᱚᱪᱩᱲ, ᱵᱤᱪᱟᱹᱨᱤᱭᱟᱹ ᱚᱥᱳᱠ ᱵᱷᱩᱥᱚᱱ ᱟᱨ ᱵᱤᱪᱟᱹᱨᱤᱭᱟᱹ ᱮᱥ ᱟᱵᱫᱩᱞ ᱱᱟᱡᱤᱨ᱾ ᱢᱮᱪ ᱢᱟᱹᱪᱤ ᱫᱚ ᱟᱡᱟᱜ ᱨᱟᱭ ᱨᱮ ᱱᱚᱣᱟ ᱦᱚᱸᱭ ᱢᱮᱱ ᱟᱠᱟᱫᱼᱟ, ᱵᱟᱵᱨᱤ ᱢᱚᱥᱡᱤᱫ ᱨᱟᱹᱯᱩᱫ ᱫᱚ ᱵᱮᱼᱟᱹᱱ ᱟᱱᱟᱜ ᱠᱟᱹᱢᱤ ᱠᱟᱱ ᱜᱮᱭᱟ᱾ ᱱᱚᱣᱟ ᱢᱮᱪ ᱢᱟᱹᱪᱤ ᱫᱚ ᱢᱟᱱᱣᱟ ᱦᱟᱜ ᱯᱟᱹᱛᱭᱟᱹᱣ ᱟᱨ ᱵᱤᱥᱟᱹᱥ ᱨᱮ ᱦᱟᱛ ᱵᱟᱝ ᱮ ᱠᱷᱟᱞᱟᱣᱟ᱾ ᱞᱟᱯᱷᱟᱝ ᱟᱫᱟᱞᱚᱛ ᱥᱮ ᱥᱩᱯᱨᱤᱢ ᱠᱳᱨᱴᱟᱜ ᱱᱚᱣᱟ ᱨᱟᱭ ᱢᱟᱹᱱ ᱮᱢᱟᱜ ᱠᱟᱱ ᱨᱮᱦᱚᱸ, ᱢᱮᱱᱠᱷᱟᱱ ᱟᱠᱚ ᱫᱚ ᱠᱩᱥᱤ ᱵᱟᱹᱱᱩᱜ ᱠᱚᱣᱟ ᱢᱮᱱᱛᱮ ᱥᱩᱱᱱᱤ ᱣᱟᱠᱚᱯᱷ ᱵᱳᱨᱰ ᱨᱮᱱ ᱟᱹᱱᱡᱤᱵᱤᱭᱟᱹ ᱡᱟᱯᱷᱚᱨ ᱭᱟᱵ ᱡᱤᱞᱟᱱᱤ ᱢᱮᱱ ᱟᱠᱟᱫᱼᱟ᱾ ᱱᱚᱣᱟ ᱨᱟᱭ ᱛᱟᱱᱟᱪ ᱛᱚᱞᱟᱥ ᱠᱟᱛᱮ ᱧᱮᱞ ᱞᱟᱹᱜᱤᱫ ᱟᱠᱚ ᱫᱚ ᱟᱨᱦᱚᱸ ᱫᱚᱦᱲᱟ ᱛᱮ ᱱᱮᱦᱚᱨᱚᱜᱼᱟ ᱢᱮᱱᱛᱮ ᱢᱟᱱᱚᱛᱟᱱ ᱡᱤᱞᱟᱱᱤ ᱢᱮᱱ ᱟᱠᱟᱫᱼᱟ᱾ ᱛᱚᱵᱮ ᱢᱮᱱᱠᱷᱟᱱ ᱩᱱᱤ ᱦᱚᱸ ᱥᱩᱞᱩᱠ ᱱᱤᱨᱟᱹᱭ ᱵᱩᱡᱟᱹᱭ ᱫᱚᱦᱚ ᱞᱟᱹᱜᱤᱫ ᱡᱷᱚᱛᱚᱢᱮ ᱱᱮᱦᱚᱨ ᱟᱠᱟᱣᱟᱫ ᱠᱚᱣᱟ᱾ ᱱᱚᱛᱮ ᱩᱛᱛᱚᱨ ᱯᱨᱚᱫᱮᱥ ᱥᱩᱱᱱᱤ ᱥᱮᱱᱴᱨᱟᱞ ᱣᱟᱠᱚᱯᱷ ᱵᱳᱨᱰ ᱫᱚ ᱚᱡᱳᱫᱽᱫᱷᱟ ᱦᱟᱥᱟ ᱵᱤᱵᱟᱹᱫ ᱢᱟᱢᱞᱟ ᱨᱟᱭ ᱮ ᱥᱟᱨᱦᱟᱣ ᱟᱠᱟᱫᱼᱟ᱾ ᱱᱚᱣᱟ ᱨᱟᱭ ᱡᱷᱚᱛᱚᱢ ᱦᱚᱲᱟᱜ ᱥᱟᱨᱦᱟᱣ ᱞᱟᱹᱠᱛᱤ ᱠᱟᱱᱟ ᱢᱮᱱᱛᱮ ᱥᱩᱱᱱᱤ ᱥᱮᱱᱴᱨᱟᱞ ᱣᱟᱠᱚᱯᱷ ᱵᱳᱨᱰ ᱨᱮᱱ ᱥᱚᱵᱷᱟᱯᱚᱛᱤ ᱡᱟᱯᱷᱚᱨ ᱯᱷᱟᱨᱩᱠᱤ ᱟᱠᱟᱥᱵᱟᱱᱤ ᱨᱮᱭ ᱢᱮᱱ ᱟᱠᱟᱫᱼᱟ᱾ ᱚᱡᱳᱫᱽᱫᱷᱟ ᱢᱟᱢᱞᱟ ᱤᱫᱤ ᱠᱟᱛᱮ ᱞᱟᱯᱷᱟᱝ ᱟᱫᱟᱞᱚᱛᱟᱜ ᱨᱟᱭ ᱫᱚ ᱠᱚᱝᱜᱨᱮᱥ ᱮ ᱥᱟᱨᱦᱟᱣ ᱟᱠᱟᱫᱼᱟ᱾ ᱫᱚᱞᱟᱜ ᱠᱟᱹᱢᱤ ᱪᱟᱪᱟᱞᱟᱣ ᱥᱚᱢᱤᱛᱤ ᱯᱟᱦᱴᱟ ᱠᱷᱚᱱ ᱦᱚᱸ ᱥᱩᱞᱩᱠ ᱱᱤᱨᱟᱹᱭ ᱵᱩᱡᱟᱹᱭ ᱫᱚᱦᱚ ᱫᱩ ᱫᱮᱞᱟ ᱟᱠᱟᱱᱟ᱾ ᱫᱤᱞᱞᱤ ᱨᱮᱱ ᱢᱩᱠᱷᱭᱟᱹ ᱢᱚᱱᱛᱨᱤ ᱢᱟᱱᱚᱛᱟᱱ ᱚᱨᱚᱵᱤᱱᱫᱚ ᱠᱮᱡᱨᱤᱣᱟᱞ ᱦᱚᱸ ᱞᱟᱯᱷᱟᱝ ᱟᱫᱟᱞᱚᱛ ᱥᱮ ᱥᱩᱯᱨᱤᱢ ᱠᱳᱨᱴᱟᱜ ᱨᱟᱭ ᱮ ᱥᱟᱨᱦᱟᱣ ᱟᱠᱟᱫᱼᱟ᱾ ᱱᱚᱣᱟ ᱱᱟᱜᱟᱢ ᱟᱱᱟᱜ ᱨᱟᱭ ᱫᱚ ᱥᱟᱶᱛᱟ ᱨᱮᱭᱟᱜ ᱡᱷᱚᱛᱚᱢ ᱛᱷᱚᱠ ᱨᱮᱱ ᱢᱟᱱᱣᱟ ᱦᱟᱜ ᱢᱟᱱᱟᱣ ᱵᱟᱛᱟᱣ ᱞᱟᱹᱠᱛᱤ ᱠᱟᱱᱟ ᱢᱮᱱᱛᱮ ᱠᱮᱱᱫᱨᱤᱭᱚ ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱮ ᱢᱮᱱ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱚᱡᱳᱫᱽᱫᱷᱟ ᱢᱟᱢᱞᱟ ᱤᱫᱤ ᱠᱟᱛᱮ ᱥᱩᱯᱨᱤᱢ ᱠᱳᱨᱴ ᱥᱮ ᱞᱟᱯᱷᱟᱝ ᱟᱫᱟᱞᱚᱛᱟᱜ ᱨᱟᱭ ᱨᱮ ᱠᱩᱥᱤᱭ ᱥᱚᱫᱚᱨ ᱟᱠᱟᱫᱼᱟ᱾ ᱢᱟᱨᱟᱝ ᱢᱚᱱᱛᱨᱤ ᱫᱚ ᱱᱟᱜᱟᱢ ᱟᱱᱟᱜ ᱱᱚᱣᱟ ᱨᱟᱭ ᱤᱫᱤ ᱠᱟᱛᱮ ᱟᱡᱟᱜ ᱵᱟᱨᱛᱮ ᱨᱮᱭ ᱢᱮᱱ ᱟᱠᱟᱫᱼᱟ, ᱱᱚᱣᱟ ᱨᱟᱭ ᱫᱚ ᱡᱟᱦᱟᱸᱭᱟᱜ ᱡᱤᱛᱠᱟᱹᱨ ᱥᱮ ᱯᱟᱹᱰᱩ ᱞᱮᱠᱟᱛᱮ ᱧᱮᱞ ᱫᱚ ᱵᱟᱝ ᱜᱟᱱᱚᱜᱼᱟ᱾ ᱢᱟᱨᱟᱝ ᱢᱚᱱᱛᱨᱤ ᱫᱚ ᱥᱩᱞᱩᱠ ᱱᱤᱨᱟᱹᱭ, ᱡᱩᱢᱤᱫ ᱟᱨ ᱜᱟᱛᱮ ᱛᱚᱯᱚᱞ ᱥᱟᱹᱜᱟᱹᱭ ᱵᱩᱡᱟᱹᱭ ᱫᱚᱦᱚ ᱡᱷᱚᱛᱚᱢᱮ ᱱᱮᱦᱚᱨ ᱟᱠᱟᱣᱟᱫ ᱠᱚᱣᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱚ ᱚᱡᱳᱫᱽᱫᱷᱟ ᱤᱫᱤ ᱠᱟᱛᱮ ᱥᱩᱯᱨᱤᱢ ᱠᱳᱨᱴᱟᱜ ᱨᱟᱭ ᱱᱤᱭᱟᱹ ᱥᱚᱦᱟᱲ ᱫᱩᱜ ᱫᱟᱨᱟᱢ ᱯᱚᱨᱤᱥᱛᱷᱤᱛᱤ ᱛᱟᱱᱟᱪ ᱛᱚᱞᱟᱥ ᱠᱟᱛᱮ ᱧᱮᱞ ᱟᱠᱟᱫᱼᱟ᱾ ᱥᱚᱨᱟᱥᱴᱨᱚ ᱢᱚᱱᱛᱨᱤ ᱫᱚ ᱩᱛᱛᱚᱨ ᱯᱨᱚᱫᱮᱥ ᱥᱟᱶᱛᱮ ᱟᱭᱢᱟ ᱯᱚᱱᱚᱛ ᱨᱮᱱ ᱢᱩᱠᱷᱭᱟᱹ ᱢᱚᱱᱛᱨᱤ ᱠᱚ ᱥᱟᱶ ᱟᱹᱱ ᱛᱚᱯᱚᱞ ᱵᱮᱵᱚᱥᱛᱷᱟ ᱤᱫᱤ ᱠᱟᱛᱮ ᱜᱟᱯᱟᱞᱢᱟᱨᱟᱣ ᱟᱠᱟᱫᱼᱟ᱾ ᱜᱟᱯᱟᱞᱢᱟᱨᱟᱣ ᱚᱠᱛᱮ ᱡᱟᱹᱛᱤᱭᱟᱹᱨᱤ ᱫᱩᱜ ᱫᱟᱨᱟᱢ ᱯᱚᱨᱟᱢᱮᱥᱤᱭᱟᱹ ᱚᱡᱤᱛ ᱫᱳᱵᱷᱟᱞ, ᱥᱚᱨᱟᱥᱴᱨᱚ ᱥᱚᱪᱤᱵᱽ ᱚᱡᱤᱛ ᱵᱷᱟᱞᱞᱟ, ᱟᱭᱵᱤ ᱨᱮᱱ ᱰᱟᱭᱨᱮᱠᱴᱚᱨ ᱚᱨᱵᱤᱱᱫ ᱠᱩᱢᱟᱨ ᱥᱟᱶᱛᱮ ᱪᱮᱛᱟᱱ ᱫᱷᱟᱯ ᱚᱯᱷᱤᱥᱟᱨ ᱠᱚᱦᱚᱸ ᱥᱮᱴᱮᱨ ᱠᱚ ᱛᱟᱦᱮᱸ ᱠᱟᱱᱟ᱾ ᱯᱚᱪᱷᱤᱢ ᱵᱟᱝᱞᱟ ᱨᱮᱱ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱨ ᱦᱚᱸ ᱥᱩᱯᱨᱤᱢ ᱠᱳᱨᱴ ᱥᱮ ᱞᱟᱯᱷᱟᱝ ᱟᱫᱟᱞᱚᱛᱟᱜ ᱨᱟᱭ ᱤᱫᱤ ᱠᱟᱛᱮ ᱡᱷᱚᱛᱚᱢ ᱥᱩᱞᱩᱠ ᱱᱤᱨᱟᱹᱭ ᱵᱩᱡᱟᱹᱭ ᱫᱚᱦᱚᱭ ᱱᱮᱦᱚᱨ ᱟᱠᱟᱣᱟᱫ ᱠᱚᱣᱟ᱾ ᱱᱚᱣᱟ ᱨᱟᱭ ᱫᱟᱨᱟᱭ ᱛᱮ ᱡᱷᱚᱛᱚᱢ ᱦᱚᱲᱟᱜ ᱜᱮ ᱵᱩᱜᱤ ᱦᱩᱭᱩᱜᱼᱟ ᱢᱮᱱᱛᱮ ᱦᱚᱸ ᱩᱱᱤ ᱢᱮᱱ ᱛᱚᱨᱟ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱟᱧᱡᱟᱵᱽ ᱯᱚᱱᱚᱛ ᱜᱩᱨᱫᱟᱥᱯᱩᱨ ᱨᱮᱭᱟᱜ ᱰᱮᱨᱟ ᱵᱟᱵᱟ ᱱᱟᱱᱚᱠ ᱨᱮ ᱠᱚᱨᱛᱟᱨᱯᱩᱨ ᱠᱚᱨᱤᱰᱚᱨᱟᱜ ᱥᱚᱦᱟᱲ ᱪᱮᱠ ᱯᱳᱥᱴ ᱮ ᱩᱰᱷᱟᱹᱣ ᱥᱟᱹᱜᱩᱱ ᱠᱮᱫᱼᱟ᱾ ᱱᱚᱣᱟ ᱫᱟᱨᱟᱭ ᱛᱮ ᱯᱩᱱᱟᱹᱭ ᱟᱛᱟᱝᱤᱭᱟᱹ ᱠᱚ ᱯᱟᱠᱤᱥᱛᱟᱱ ᱨᱮᱭᱟᱜ ᱠᱚᱨᱛᱟᱨᱯᱩᱨ ᱥᱟᱦᱤᱵ ᱜᱩᱨᱩᱫᱩᱣᱟᱨᱟ ᱛᱮᱠᱚ ᱥᱮᱱ ᱫᱟᱲᱮᱭᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱚᱱᱟ ᱠᱷᱟᱹᱛᱤᱨ ᱯᱟᱠᱤᱥᱛᱟᱱ ᱨᱮᱱ ᱢᱟᱨᱟᱝ ᱢᱚᱱᱛᱨᱤ ᱢᱟᱱᱚᱛᱟᱱ ᱤᱢᱨᱟᱱ ᱠᱷᱟᱱ ᱮ ᱥᱟᱨᱦᱟᱣ ᱟᱠᱟᱫᱮᱭᱟ᱾ ᱵᱚᱸᱜᱟ ᱥᱟᱹᱢᱩᱫᱽ ᱨᱮ ᱩᱱᱟᱹᱣ ᱟᱠᱟᱱ ᱦᱚᱭ ᱵᱷᱟᱱᱰᱚ ᱵᱩᱞᱵᱩᱞ ᱟᱨᱦᱚᱸ ᱫᱟᱲᱮ ᱵᱟᱲᱦᱟᱣ ᱠᱟᱛᱮ ᱩᱛᱛᱚᱨ ᱟᱨ ᱩᱛᱛᱚᱨ ᱯᱚᱪᱷᱤᱢ ᱥᱮᱫ ᱞᱟᱦᱟ ᱦᱤᱡᱩᱜ ᱠᱟᱱᱟ᱾ ᱱᱚᱣᱟ ᱫᱟᱨᱟᱭ ᱛᱮ ᱩᱲᱤᱥᱥᱟ ᱟᱨ ᱯᱚᱪᱷᱤᱢ ᱵᱟᱝᱞᱟ ᱨᱮ ᱦᱮᱱᱟᱜ ᱥᱟᱹᱢᱩᱫᱽ ᱡᱟᱯᱟᱜ ᱡᱮᱞᱟ ᱠᱚᱨᱮ ᱦᱟᱫᱟᱨ ᱦᱚᱭ ᱥᱟᱶᱛᱮ ᱡᱷᱚᱢᱚᱨ ᱡᱟᱹᱲᱤ ᱨᱮᱭᱟᱜ ᱥᱟᱱᱛᱚᱨ ᱵᱟᱨᱛᱮ ᱡᱟᱹᱨᱤ ᱟᱠᱟᱱᱟ᱾ ᱵᱩᱞᱵᱩᱞ ᱚᱨᱥᱚᱝ ᱛᱮ ᱠᱳᱞᱠᱟᱛᱟ ᱥᱟᱶᱛᱮ ᱥᱟᱹᱢᱩᱫᱽ ᱡᱟᱯᱟᱜ ᱡᱮᱞᱟ ᱠᱚᱨᱮ ᱦᱚᱞᱟ ᱛᱤᱠᱤᱱ ᱟᱹᱪᱩᱨ ᱠᱷᱚᱱ ᱜᱮ ᱦᱟᱫᱟᱨ ᱦᱚᱭ ᱥᱟᱶᱛᱮ ᱫᱟᱜ ᱡᱟᱹᱲᱤ ᱮᱦᱚᱵ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ᱾ ᱥᱮᱨᱮᱧ ᱨᱮᱫᱚ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱛᱟᱦᱟᱨᱮ ᱛᱟᱱᱟᱱᱟ ᱛᱨᱟᱱᱟ ᱛᱟᱦᱟᱨᱮ ᱛᱟᱱᱟᱱᱟ ᱨᱮ ᱛᱟᱦᱟᱨᱮ ᱛᱟᱨᱮ ᱱᱟ ᱨᱮ ᱛᱟᱦᱟᱨᱮ ᱛᱟᱱᱟ ᱱᱟᱱᱟ ᱨᱮ ᱛᱟᱦᱟᱨᱮ ᱛᱟᱨᱮ ᱱᱟ ᱨᱮ ᱛᱟᱦᱟᱨᱮ ᱛᱟᱨᱮ ᱱᱟ ᱨᱮ ᱛᱟᱦᱟᱨᱮ ᱛᱟᱱᱟ ᱱᱟᱱᱟ ᱨᱮ ᱛᱟᱦᱟᱨᱮ ᱛᱟᱨᱮ ᱱᱟ ᱨᱮ᱾ ᱜᱟᱰᱟ ᱟᱲᱮ ᱟᱲᱮ ᱛᱮ ᱢᱟᱴᱷᱟ ᱥᱩᱲᱟᱹ ᱵᱤᱞᱤ ᱟᱠᱟᱱ, ᱡᱚ ᱟᱠᱟᱱ, ᱵᱤᱞᱤ ᱟᱠᱟᱱ, ᱵᱤᱞᱤ ᱡᱟᱹᱨᱩᱢ ᱡᱟᱦᱟᱸ ᱫᱚ, ᱡᱚ ᱟᱠᱟᱱ, ᱵᱤᱞᱤ ᱟᱠᱟᱱ, ᱵᱤᱞᱤ ᱡᱟᱹᱨᱩᱢ ᱡᱟᱦᱟᱸ ᱫᱚ, ᱡᱚ ᱟᱠᱟᱱ, ᱵᱤᱞᱤ ᱟᱠᱟᱱ, ᱵᱤᱞᱤ ᱡᱟᱹᱨᱩᱢ ᱡᱟᱦᱟᱸ ᱫᱚ, ᱡᱚ ᱟᱠᱟᱱ, ᱵᱤᱞᱤ ᱟᱠᱟᱱ, ᱵᱤᱞᱤ ᱡᱟᱹᱨᱩᱢ ᱡᱟᱦᱟᱸ ᱫᱚ᱾ ᱫᱮᱨᱮᱧᱟᱱᱤ ᱠᱤᱠᱤᱨ ᱜᱚᱪᱚᱣᱟᱱᱤ ᱠᱚᱠᱚᱨ ᱩᱱᱠᱤᱱ ᱜᱮᱛᱚ ᱠᱤᱱ ᱡᱚᱢ ᱠᱮᱫ᱾ ᱥᱩᱲ ᱵᱤᱞᱤ ᱟᱠᱟᱱ, ᱡᱚ ᱟᱠᱟᱱ ᱵᱤᱞᱤ ᱟᱠᱟᱱ ᱵᱤᱞᱤ ᱡᱟᱹᱨᱩᱢ ᱡᱟᱦᱟᱸ ᱫᱚ, ᱡᱚ ᱟᱠᱟᱱ ᱵᱤᱞᱤ ᱟᱠᱟᱱ ᱵᱤᱞᱤ ᱡᱟᱹᱨᱩᱢ ᱡᱟᱦᱟᱸ ᱫᱚ᱾ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱱᱤᱛᱚᱜ ᱟᱸᱡᱚᱢ ᱛᱟᱵᱚᱱ ᱯᱮ ᱥᱤᱝᱨᱟᱹᱭ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱱᱩᱭ ᱫᱚ ᱠᱟᱱᱟᱭ ᱢᱟᱱᱚᱛᱟᱱ ᱥᱤᱝᱨᱟᱹᱭ ᱢᱟᱱᱰᱤ᱾ ᱢᱟᱱᱰᱤ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱮᱛᱚᱦᱚᱵ ᱨᱮᱜᱮ ᱞᱟᱹᱭ ᱛᱟᱵᱚᱱ ᱢᱮ, ᱟᱢᱟᱜ ᱟᱹᱛᱩ ᱫᱤᱥᱚᱢ ᱫᱚ ᱚᱠᱟᱨᱮ? ᱚᱲᱟᱜ ᱫᱚ ᱚᱠᱟᱨᱮ? ᱤᱧᱟᱹᱜ ᱡᱟᱱᱟᱢ ᱫᱤᱥᱚᱢ ᱫᱚ ᱥᱤᱞᱫᱟᱹ ᱫᱤᱥᱚᱢ ᱠᱟᱱᱟ᱾ ᱟᱨ ᱚᱱᱟ ᱫᱚ ᱦᱟᱹᱛᱤᱭᱟᱹ ᱰᱩᱵᱟᱹ ᱯᱩᱛᱨᱟᱹ ᱡᱩᱲᱟᱹ ᱧᱩᱛᱩᱢ ᱠᱚ ᱢᱮᱛᱟᱜᱼᱟ᱾ ᱟᱫᱚ ᱚᱱᱟ ᱵᱟᱱᱟᱨ ᱫᱚ ᱤᱱᱟᱹ ᱠᱷᱟᱹᱛᱤᱨᱤᱧ ᱞᱟᱹᱭᱟᱫᱟ ᱡᱮ ᱤᱧᱟᱹᱜ ᱡᱟᱱᱟᱢ ᱫᱚ ᱦᱩᱭᱩᱜᱼᱟ ᱯᱩᱛᱨᱟᱹ ᱡᱩᱲᱟᱹ, ᱢᱮᱱᱠᱷᱟᱱ ᱦᱟᱨᱟ ᱟᱠᱟᱱᱟᱹᱧ ᱡᱟᱦᱟᱸ ᱤᱧ ᱟᱭᱳ ᱤᱧ ᱵᱟᱵᱟ ᱴᱷᱮᱱ, ᱚᱱᱟ ᱫᱚ ᱦᱟᱹᱛᱤᱭᱟᱹ᱾ ᱠᱟᱹᱢᱤᱭᱟᱢ ᱚᱠᱟᱨᱮ? ᱤᱧ ᱫᱚ ᱱᱤᱛᱚᱜ ᱫᱚ ᱠᱷᱚᱲᱚᱜᱽᱯᱩᱨ ᱨᱤᱧ ᱠᱟᱹᱢᱤᱭᱟ᱾ ᱨᱮᱞ ᱨᱮ? ᱨᱮᱞ ᱨᱮ᱾ ᱢᱟᱱᱰᱤ ᱜᱚᱢᱠᱮ, ᱟᱞᱮ ᱴᱷᱮᱱ ᱱᱚᱝᱠᱟ ᱢᱤᱫᱴᱟᱝ ᱰᱚᱜᱚᱨ ᱢᱮᱱᱟᱜᱼᱟ, 1975 ᱠᱷᱚᱱ ᱮᱦᱚᱵ ᱠᱟᱛᱮᱫ, ᱡᱮ ᱦᱤᱞᱳᱜ ᱠᱷᱚᱱ ᱥᱟᱱᱛᱟᱲᱤ ᱟᱠᱷᱲᱟ ᱮᱦᱚᱵ ᱟᱠᱟᱱᱟ, 1975 ᱨᱮᱱᱟᱜ 15 ᱟᱜᱚᱥᱴ ᱠᱷᱚᱱ ᱮᱛᱚᱦᱚᱵ ᱠᱟᱛᱮᱫ ᱱᱚᱣᱟ 2011 ᱫᱷᱟᱹᱵᱤᱡ ᱟᱢ ᱞᱟᱜᱟᱛᱟᱨ ᱱᱚᱣᱟ 36 ᱵᱚᱪᱷᱚᱨ ᱟᱢ ᱥᱟᱱᱛᱟᱲᱤ ᱟᱠᱷᱲᱟᱢ ᱟᱸᱡᱚᱢ ᱟᱹᱜᱩᱭᱮᱫᱟ᱾ ᱱᱚᱣᱟ ᱠᱤ ᱥᱟᱹᱨᱤᱭᱟ? ᱠᱷᱟᱱᱤᱠᱴᱟ ᱥᱟᱹᱨᱤᱭᱟ, ᱯᱩᱨᱟᱹ ᱫᱚ ᱵᱟᱝᱟ, ᱠᱟᱨᱚᱱ ᱤᱧ ᱫᱚ ᱫᱤᱱ ᱫᱚ ᱵᱟᱹᱧ ᱟᱸᱡᱚᱢ ᱮᱫᱟ, ᱛᱚᱵᱮ 75 ᱠᱷᱚᱱ ᱱᱤᱛᱚᱜ ᱫᱷᱟᱹᱨᱤᱡ ᱤᱧ ᱟᱸᱡᱚᱢ ᱮᱫᱟ, ᱱᱚᱣᱟ ᱫᱚ ᱥᱟᱹᱨᱤ ᱠᱟᱛᱷᱟ᱾ ᱠᱤᱱᱛᱩ ᱤᱧ ᱡᱮ ᱰᱮᱞᱤ ᱦᱤᱧ ᱟᱸᱡᱚᱢ ᱮᱫᱟ ᱚᱱᱠᱟ ᱫᱚ ᱵᱟᱝ, ᱠᱟᱨᱚᱱ ᱚᱱᱮᱠ ᱥᱚᱢᱚᱭ ᱨᱩᱣᱟᱹ ᱦᱟᱹᱥᱩ ᱦᱚᱸ ᱦᱩᱭ ᱫᱟᱲᱮᱭᱟᱜᱼᱟ, ᱵᱟᱠᱷᱟᱱ ᱫᱤᱥᱚᱢ ᱪᱟᱞᱟᱣ ᱦᱚᱸ ᱦᱩᱭ ᱫᱟᱲᱮᱭᱟᱜᱼᱟ, ᱵᱟᱝᱠᱷᱟᱱ ᱡᱟᱦᱟᱸ ᱥᱮᱫ ᱪᱟᱞᱟᱣ ᱦᱚᱸ, ᱚᱱᱠᱟᱱ ᱠᱟᱹᱢᱤ ᱠᱚᱨᱮ ᱫᱚ ᱵᱟᱝ᱾ ᱛᱚᱵᱮ ᱦᱮᱸ, ᱚᱲᱟᱜ ᱨᱮ ᱛᱟᱦᱮᱱ ᱡᱚᱠᱷᱟᱨ, ᱵᱟᱝᱠᱷᱟᱱ ᱚᱱᱮ ᱵᱟᱡᱟᱨ ᱠᱚ ᱠᱟᱪᱟᱨ ᱠᱚ ᱡᱟᱦᱟᱸ ᱜᱮ, ᱠᱤᱱᱛᱩ ᱚᱱᱮ ᱩᱱ ᱥᱟᱱᱛᱟᱲᱤ ᱟᱠᱷᱲᱟ ᱟᱸᱡᱚᱢ ᱛᱮᱫᱚ ᱮᱠᱟᱞ ᱚᱲᱟᱜ ᱤᱧ ᱥᱮᱴᱮᱨᱚᱜᱼᱟ᱾ ᱱᱚᱣᱟ ᱫᱚ ᱦᱮᱸ᱾ ᱟᱨ ᱱᱚᱣᱟ ᱫᱚ ᱥᱟᱹᱨᱤ ᱠᱟᱱᱟ᱾ ᱮᱠᱟᱞ ᱥᱟᱹᱨᱤ᱾ ᱟᱸᱡᱚᱢ ᱟᱹᱜᱩᱭᱮᱫᱟᱢ᱾ ᱫᱤᱱ ᱦᱤᱞᱳᱜ ᱤᱧ ᱟᱸᱡᱚᱢ ᱮᱫᱟ ᱱᱩᱱ ᱫᱤᱱ ᱫᱷᱚᱨᱮ, ᱱᱚᱣᱟ ᱠᱟᱛᱷᱟ ᱫᱚ ᱵᱟᱝ ᱥᱟᱹᱨᱤ᱾ ᱦᱮᱸ, ᱱᱚᱣᱟ ᱠᱟᱛᱷᱟ ᱵᱟᱝ ᱥᱟᱹᱨᱤ ᱨᱮᱦᱚᱸ ᱱᱚᱣᱟ ᱫᱚ ᱞᱟᱹᱭ ᱜᱟᱱᱚᱜᱼᱟ, ᱟᱢ ᱠᱚᱱᱴᱤᱱᱤᱭᱩᱴᱤ ᱢᱮᱱᱟᱜᱼᱟ᱾ ᱦᱮᱸ, ᱢᱟᱱᱮ ᱦᱮᱣᱟ ᱢᱮᱱᱟᱜ ᱛᱟᱢᱟ, ᱟᱸᱡᱚᱢ ᱨᱮᱱᱟᱜ ᱦᱮᱣᱟ ᱫᱚ ᱢᱤᱫᱴᱟᱝ ᱢᱮᱱᱟᱜ ᱛᱟᱢᱟ᱾ ᱢᱟᱱᱰᱤ ᱜᱚᱢᱠᱮ, ᱟᱢ ᱡᱚᱠᱷᱚᱱ ᱵᱟᱡᱟᱨᱮᱢ ᱪᱟᱞᱟᱜᱼᱟ, ᱢᱮᱱᱠᱷᱟᱱ ᱟᱢ ᱚᱱᱟ ᱡᱮ 6 ᱵᱟᱡᱟᱜ 5 ᱢᱤᱱᱤᱴ ᱨᱮ ᱥᱟᱱᱛᱟᱲᱤ ᱟᱠᱷᱲᱟ ᱮᱦᱚᱵᱚᱜ ᱠᱟᱱᱟ, ᱩᱱ ᱫᱚ ᱟᱢ ᱥᱮᱴᱮᱨᱚᱜ ᱜᱮᱭᱟᱢ ᱚᱲᱟᱜ? ᱮᱠᱟᱞᱤᱧ ᱥᱮᱴᱮᱨᱚᱜ᱾ ᱚᱱᱟ ᱫᱚ ᱩᱱ ᱫᱚ ᱟᱴᱠᱟᱣ ᱦᱚᱪᱚ ᱜᱮ ᱵᱟᱝ ᱜᱟᱱᱚᱜᱼᱟ, ᱤᱧ ᱵᱟᱹᱧ ᱟᱴᱠᱟᱣ ᱫᱟᱲᱮᱭᱟᱜᱼᱟ᱾ ᱱᱤᱛᱚᱜ ᱫᱷᱟᱹᱨᱤᱡ᱾ ᱦᱮᱣᱟ ᱦᱩᱭ ᱞᱮᱱᱠᱷᱟᱱ ᱡᱟ ᱦᱩᱭᱩᱜᱼᱟ, ᱦᱩᱭ ᱞᱮᱱᱠᱷᱟᱱ ᱡᱟ ᱦᱩᱭᱩᱜᱼᱟ, ᱱᱚᱣᱟ ᱫᱚ ᱢᱤᱫᱴᱟᱝ ᱱᱮᱥᱟ ᱛᱟᱱᱟᱜ ᱞᱮᱠᱟ᱾ ᱱᱮᱥᱟ ᱞᱮᱠᱟ ᱱᱚᱣᱟ ᱫᱚ ᱛᱮᱭᱟᱨ ᱟᱠᱟᱱᱟ, ᱨᱮᱰᱤᱭᱳ ᱥᱟᱱᱛᱟᱲᱤ ᱟᱠᱷᱲᱟ ᱟᱸᱡᱚᱢ ᱫᱚ᱾ ᱥᱟᱱᱛᱟᱲᱤ ᱟᱠᱷᱲᱟ ᱠᱷᱚᱱ ᱛᱚ ᱟᱭᱢᱟ ᱞᱮᱠᱟᱱ ᱦᱤᱸᱥ ᱩᱪᱷᱟᱹᱱᱚᱜ ᱠᱟᱱᱟ, ᱛᱷᱩᱛᱤ ᱩᱪᱷᱟᱹᱱᱚᱜ ᱠᱟᱱᱟ, ᱠᱩᱯᱞᱤ ᱨᱚᱯᱚᱲ ᱩᱪᱷᱟᱹᱱᱚᱜ ᱠᱟᱱᱟ, ᱜᱟᱞᱢᱟᱨᱟᱣ ᱩᱪᱷᱟᱹᱱᱚᱜ ᱠᱟᱱᱟ, ᱥᱮᱨᱮᱧ ᱩᱪᱷᱟᱹᱱᱚᱜ ᱠᱟᱱᱟ, ᱜᱟᱭᱟᱱ ᱩᱪᱷᱟᱹᱱᱚᱜ ᱠᱟᱱᱟ᱾ ᱦᱚᱸᱜᱼᱚᱭ ᱡᱮ ᱱᱩᱱᱟᱹᱜ ᱜᱚᱴᱟᱝ ᱦᱤᱸᱥ ᱩᱪᱷᱟᱹᱱᱚᱜ ᱠᱟᱱᱟ, ᱟᱢ ᱫᱚ ᱚᱠᱟᱴᱟᱜ ᱵᱮᱥᱤᱢ ᱠᱩᱥᱤᱭᱟᱜᱼᱟ? ᱤᱧ ᱫᱚ ᱵᱮᱥᱤ ᱠᱩᱥᱤ ᱞᱟᱹᱭ ᱛᱮᱫᱚ ᱥᱮᱨᱮᱧ ᱤᱧ ᱠᱩᱥᱤᱭᱟᱜᱼᱟ ᱵᱮᱥᱤ ᱫᱚ᱾ ᱡᱟᱹᱥᱛᱤ ᱜᱮ ᱥᱮᱨᱮᱧᱮᱢ ᱠᱩᱥᱤᱭᱟᱜᱼᱟ᱾ ᱜᱟᱭᱟᱱ? ᱜᱟᱭᱟᱱ ᱠᱚᱫᱚ ᱛᱚ ᱫᱩᱠ ᱨᱮᱱᱟᱜ ᱠᱟᱛᱷᱟ, ᱤᱧᱟᱹᱜ ᱡᱟᱦᱟᱸ ᱪᱟᱹᱠᱨᱤ, ᱤᱧ ᱫᱚ ᱚᱱᱟ ᱪᱟᱹᱠᱨᱤ ᱦᱤᱞᱳᱜ ᱫᱚ, ᱮᱱᱦᱤᱞᱳᱜ ᱫᱚ ᱟᱞᱮᱭᱟᱜ ᱪᱟᱹᱠᱨᱤ ᱛᱟᱦᱮᱱᱟ, ᱡᱟᱨ ᱯᱷᱚᱞᱮ ᱮᱱᱦᱤᱞᱳᱜ ᱫᱚ ᱤᱧ ᱫᱚ ᱵᱟᱹᱧ ᱟᱸᱡᱚᱢ ᱫᱟᱲᱮᱭᱟᱜᱼᱟ, ᱠᱟᱨᱚᱱ ᱚᱱᱟ ᱫᱚ ᱚᱱᱟ 6ᱴᱟ ᱯᱚᱨ ᱢᱟ ᱵᱟᱝ ᱠᱟᱱᱟ, ᱚᱱᱟ ᱫᱚ 6ᱴᱟ ᱞᱟᱦᱟᱨᱮ ᱦᱩᱭᱩᱜᱼᱟ᱾ ᱟᱫᱚ ᱢᱤᱫ ᱵᱟᱨ ᱫᱷᱟᱣ ᱟᱸᱡᱚᱢ ᱦᱩᱭᱟ, ᱠᱤᱱᱛᱩ ᱚᱱᱟ ᱫᱚ ᱱᱚᱣᱟ ᱠᱚ ᱞᱮᱠᱟ ᱚᱱᱠᱟ ᱫᱚᱢᱮ ᱟᱸᱡᱚᱢ ᱫᱚ ᱵᱟᱝ ᱠᱟᱱᱟ᱾ ᱛᱚ ᱟᱢ ᱫᱚ ᱥᱮᱨᱮᱧ ᱜᱮ ᱡᱟᱹᱥᱛᱤᱢ ᱠᱩᱥᱤᱭᱟᱜᱼᱟ? ᱮᱢᱱᱤ ᱛᱷᱩᱛᱤ ᱜᱟᱞᱢᱟᱨᱟᱣ ᱠᱚ, ᱠᱩᱠᱞᱤ ᱨᱚᱯᱚᱲ ᱠᱚ? ᱦᱮᱸ, ᱫᱚᱢᱮᱧ ᱠᱩᱥᱤᱭᱟᱜᱼᱟ᱾ ᱛᱮᱦᱮᱧ ᱜᱟᱯᱟ ᱟᱵᱚᱨᱮᱱ ᱱᱟᱣᱟ ᱱᱟᱣᱟ ᱚᱱᱚᱞᱤᱭᱟᱹ ᱠᱚᱠᱚ ᱚᱞᱮᱫ ᱛᱟᱵᱚᱱ, ᱱᱩᱠᱩ ᱟᱵᱚᱣᱟᱜ ᱠᱚᱵᱤᱛᱟ ᱠᱚᱠᱚ ᱚᱞᱮᱫ ᱛᱟᱵᱚᱱ, ᱦᱚᱸᱜᱼᱚᱭ ᱢᱤᱨᱩ ᱟᱲᱟᱝ ᱠᱚ ᱟᱹᱰᱤ ᱵᱮᱥ ᱦᱩᱭᱩᱜᱼᱟ᱾ ᱚᱱᱟ ᱠᱚ ᱡᱷᱚᱛᱚ ᱜᱤᱧ ᱟᱸᱡᱚᱢᱟ, ᱫᱚᱢᱮ ᱡᱷᱚᱛᱚ ᱜᱤᱧ ᱠᱩᱥᱤᱭᱟᱜᱼᱟ᱾ ᱱᱚᱜᱼᱚᱭ ᱡᱮ ᱱᱩᱱᱟᱹᱜ ᱟᱠᱷᱲᱟᱢ ᱟᱸᱡᱚᱢ ᱟᱠᱟᱫᱟ, ᱟᱢ ᱞᱟᱹᱭ ᱫᱟᱲᱮᱭᱟᱜ ᱟᱢ ᱢᱤᱫ ᱵᱟᱨ ᱚᱱᱠᱟᱱ ᱟᱠᱷᱲᱟ ᱨᱮᱱᱟᱜ ᱠᱟᱛᱷᱟᱢ ᱞᱟᱹᱭ ᱫᱟᱲᱮᱭᱟᱜᱼᱟ ᱡᱟᱦᱟᱸ ᱫᱚ ᱟᱢᱟᱜ ᱚᱱᱛᱚᱨ ᱨᱮ ᱵᱷᱤᱡᱟᱹᱣ ᱟᱠᱟᱱᱟ? ᱱᱚᱝᱠᱟᱱ ᱟᱠᱷᱲᱟ ᱫᱚ ᱢᱤᱫᱴᱟᱝ ᱚᱱᱚᱞᱤᱭᱟᱹ ᱟᱵᱚᱨᱮᱱ, ᱧᱩᱛᱩᱢ ᱫᱚ ᱵᱟᱹᱧ ᱩᱭᱦᱟᱹᱨ ᱠᱮᱫ, ᱢᱮᱱᱠᱷᱟᱱ ᱩᱱᱤᱭᱟᱜ ᱮᱱᱦᱤᱞᱳᱜ ᱟᱠᱷᱲᱟ ᱨᱮᱱᱟᱜ ᱩᱱᱤᱭᱟᱜ ᱡᱟᱦᱟᱸ ᱚᱱᱚᱞ ᱯᱟᱴ, ᱩᱱᱤ ᱦᱚᱲ ᱫᱚ ᱤᱧ ᱢᱚᱱᱮ ᱡᱟᱦᱟᱸ ᱨᱤᱱᱤᱡ ᱟᱵᱚ ᱢᱟᱪᱮᱫ ᱛᱟᱱᱟᱜ ᱠᱟᱱ, ᱟᱨ ᱩᱱᱤ ᱦᱚᱲ ᱫᱚ ᱯᱟᱞᱮᱱ ᱱᱟᱢᱟᱞ ᱥᱮᱫ ᱨᱮ ᱪᱟᱹᱠᱨᱤ ᱠᱟᱱ ᱛᱟᱦᱮᱸᱫ, ᱟᱨ ᱱᱟᱹᱭᱦᱟᱨ ᱫᱚ ᱯᱟᱞᱮᱱ ᱚᱱᱟ ᱡᱷᱤᱞᱤᱢᱤᱞᱤ ᱚᱱᱛᱮ ᱨᱮ ᱠᱟᱱᱟ᱾ ᱛᱚ ᱩᱱᱤᱭᱟᱜ ᱚᱱᱟ ᱚᱱᱚᱞ ᱯᱟᱴ ᱨᱮ ᱢᱚᱱᱮ ᱦᱩᱭᱩᱜ ᱠᱟᱱ ᱛᱟᱦᱮᱸᱫ, ᱚᱸᱰᱮᱱᱟᱜ ᱡᱟᱦᱟᱸ ᱵᱤᱵᱚᱨᱚᱱ ᱠᱚ ᱮᱢᱮᱫ ᱛᱟᱦᱮᱸᱫ, ᱚᱱᱟ ᱫᱚ ᱢᱮᱫ ᱫᱟᱜ ᱡᱚᱨᱚᱜ ᱞᱮᱠᱟᱱᱟᱜ᱾ ᱱᱚᱝᱠᱟᱱᱟᱜ ᱟᱵᱚᱨᱮᱱ ᱰᱷᱮᱨ ᱠᱚᱜᱮ ᱛᱮᱦᱮᱧ ᱜᱟᱯᱟ ᱫᱚ ᱚᱞ ᱠᱚ ᱥᱮᱬᱟ ᱟᱠᱟᱫᱟ, ᱵᱟᱝ ᱢᱮᱱᱛᱮ ᱫᱚ ᱵᱟᱝ, ᱚᱞᱮᱫ ᱜᱮᱭᱟᱵᱚᱱ ᱟᱨ ᱵᱷᱟᱜᱮ ᱜᱮ ᱦᱩᱭᱩᱜ ᱠᱟᱱᱟ ᱡᱷᱚᱛᱚᱣᱟᱜ ᱜᱮ, ᱠᱤᱱᱛᱩ ᱚᱱᱮ ᱚᱱᱟ ᱫᱚ ᱢᱤᱫᱴᱟᱝ ᱫᱟᱜᱽ ᱠᱟᱴᱟᱣ ᱞᱮᱠᱟ ᱤᱧᱤᱧ ᱢᱚᱱᱮᱭᱟ᱾ ᱢᱟᱱᱮ ᱯᱟᱹᱦᱤᱞ ᱮᱛᱚᱦᱚᱵ ᱥᱮᱱᱟᱜ ᱚᱱᱠᱟᱱᱟᱜ ᱟᱠᱷᱲᱟ, 80 ᱫᱚᱥᱚᱠ ᱨᱮᱱᱟᱜ, 80 ᱵᱟ 70 ᱫᱚᱥᱚᱠ ᱨᱮᱱᱟᱜ ᱚᱱᱮ ᱩᱱ ᱫᱚᱥᱟᱨ᱾ ᱩᱱ ᱡᱚᱠᱷᱟᱱ ᱢᱤᱫᱴᱟᱝ ᱡᱟᱦᱟᱸ ᱫᱚ ᱟᱹᱰᱤ ᱵᱷᱚᱭᱚᱝᱠᱚᱨ ᱨᱟᱦᱟᱛᱮ ᱦᱩᱭᱩᱜ ᱠᱟᱱ ᱛᱟᱦᱮᱸᱫ᱾ ᱟᱵᱚ ᱡᱟᱹᱱᱤᱡ ᱩᱱᱫᱚ ᱨᱟᱥᱴᱨᱚᱯᱚᱛᱤ ᱡᱟᱹᱱᱤᱡ ᱮ ᱵᱚᱸᱜᱟ ᱛᱟᱞᱟᱭᱮᱱ᱾ ᱡᱚᱜᱚᱱᱱᱟᱛᱷ ᱴᱩᱰᱩ ᱯᱟᱥᱮᱱᱮ ᱛᱟᱦᱮᱸ ᱠᱟᱱᱟ᱾ ᱩᱱᱤᱭᱟᱜ ᱵᱟᱱᱟᱢ ᱟᱸᱡᱚᱢ ᱛᱮᱫᱚ ᱟᱫᱚ ᱚᱲᱟᱜ ᱵᱚᱞᱚᱱ ᱵᱟᱝ ᱵᱩᱡᱷᱟᱹᱣ ᱠᱟᱱᱟ᱾ ᱢᱟᱱᱮ ᱱᱚᱝᱠᱟ ᱩᱱᱤᱭᱟᱜ ᱚᱱᱮ ᱚᱱᱟ ᱥᱟᱰᱮ ᱛᱮ ᱡᱮ ᱟᱵᱚᱣᱟᱜ ᱦᱚᱸ ᱨᱚᱲᱮᱫ ᱞᱮᱠᱟ ᱵᱟᱱᱟᱢ ᱥᱟᱰᱮ ᱠᱟᱱ, ᱱᱚᱣᱟ ᱫᱚ ᱟᱨ ᱢᱤᱫᱴᱟᱝ ᱯᱚᱨᱡᱟᱭ ᱨᱮ ᱨᱟᱠᱟᱵ ᱠᱟᱱᱟ᱾ ᱟᱹᱰᱤ ᱱᱟᱯᱟᱭᱮᱢ ᱞᱟᱹᱭ ᱠᱮᱫᱟ ᱢᱟᱱᱰᱤ ᱜᱚᱢᱠᱮ᱾ ᱦᱚᱸᱜᱼᱚᱭ ᱡᱮ ᱱᱩᱱ ᱥᱮᱨᱢᱟ ᱫᱷᱩᱨᱤᱭᱟᱹ ᱟᱠᱷᱲᱟᱢ ᱟᱸᱡᱚᱢ ᱮᱫᱟ, ᱟᱸᱡᱚᱢ ᱫᱚ ᱟᱢᱟᱜ ᱦᱮᱣᱟ ᱠᱟᱱᱟ, ᱦᱮᱣᱟ ᱞᱮᱠᱟᱛᱮ ᱛᱮᱭᱟᱨ ᱟᱠᱟᱱᱟ ᱟᱸᱡᱚᱢ ᱫᱚ᱾ ᱡᱩᱫᱤ ᱵᱟᱢ ᱟᱸᱡᱚᱢ ᱫᱟᱲᱮᱭᱟᱜᱼᱟ ᱡᱟᱦᱟᱸ ᱛᱤᱥ, ᱩᱱ ᱫᱚ ᱪᱮᱫ ᱞᱮᱠᱟᱢ ᱟᱴᱠᱟᱨᱟ? ᱚᱱᱟ ᱫᱚ ᱟᱹᱰᱤ ᱛᱟᱣᱟᱜ ᱛᱟᱨᱠᱚ ᱜᱮ ᱵᱩᱡᱷᱟᱹᱜᱼᱟ ᱚᱱᱟ ᱥᱚᱢᱚᱭ ᱫᱚ, ᱠᱟᱨᱚᱱ ᱱᱚᱣᱟ ᱥᱚᱢᱚᱭ ᱫᱚ ᱱᱚᱝᱠᱟᱱᱟᱜ, ᱤᱧ ᱴᱷᱮᱱ ᱡᱩᱫᱤ ᱜᱷᱩᱲᱤ ᱵᱟᱝ ᱦᱚᱸ ᱛᱟᱦᱮᱱᱟ, ᱮᱱᱠᱷᱟᱱ ᱛᱟᱹᱣ ᱨᱮᱦᱚᱸ ᱚᱱᱮ ᱚᱱᱟ ᱨᱮᱰᱤᱭᱳ ᱥᱮᱱᱴᱟᱨ ᱟᱵᱚᱣᱟᱜ ᱥᱤᱸᱜᱟᱹᱲ ᱟᱠᱷᱲᱟ ᱮᱦᱚᱵ ᱞᱮᱱᱠᱷᱟᱱ ᱤᱧ ᱫᱚ ᱡᱮᱢᱚᱱ ᱟᱫᱚ ᱡᱟᱦᱟᱸ ᱨᱮᱜᱮ ᱵᱟᱹᱧ ᱛᱟᱦᱮᱸ, ᱤᱧ ᱴᱷᱮᱱ ᱜᱷᱩᱲᱤ ᱛᱟᱦᱮᱱ ᱟᱨ ᱵᱟᱝ ᱛᱟᱦᱮᱱ, ᱢᱟᱱᱮ ᱱᱩᱱᱟᱹᱜ ᱪᱷᱚᱴᱯᱚᱴ ᱤᱧ ᱵᱩᱡᱽ᱾ ᱟᱢ ᱫᱚᱢ ᱞᱟᱹᱭ ᱠᱮᱫᱟ ᱥᱮᱨᱮᱧ ᱜᱮ ᱡᱟᱹᱥᱛᱤᱢ ᱠᱩᱥᱤᱭᱟᱜᱼᱟ᱾ ᱟᱵᱚᱣᱟᱜ ᱦᱚᱲ ᱦᱚᱯᱚᱱᱟᱜ ᱥᱮᱨᱮᱧ ᱨᱮᱫᱚ ᱮᱞᱟᱠᱟᱨᱤ ᱚᱨᱥᱚᱝ ᱫᱚᱢᱮ ᱢᱮᱱᱟᱜᱼᱟ, ᱴᱚᱴᱷᱟᱠᱟᱨᱤ ᱨᱟᱦᱟ ᱛᱟᱵᱚᱱ᱾ ᱛᱚ ᱦᱚᱸᱜᱼᱚᱭ ᱡᱮ ᱟᱵᱚ ᱡᱩᱫᱟᱹ ᱡᱩᱫᱟᱹ ᱨᱟᱦᱟ ᱛᱮᱵᱚᱱ, ᱴᱚᱴᱷᱟᱠᱟᱨᱤ ᱨᱟᱦᱟ ᱛᱮᱵᱚᱱ ᱥᱮᱨᱮᱧ ᱮᱫᱟ, ᱚᱠᱟ ᱞᱮᱠᱟ ᱟᱢᱟᱜ ᱦᱩᱫᱤᱥ? ᱱᱚᱣᱟ ᱠᱤ ᱴᱷᱤᱠ ᱦᱩᱭᱩᱜ ᱠᱟᱱᱟ? ᱥᱮ ᱚᱠᱟ ᱞᱮᱠᱟᱢ ᱦᱩᱫᱤᱥᱟ ᱟᱢ? ᱟᱢ ᱚᱠᱟ ᱞᱮᱠᱟᱢ ᱟᱹᱭᱠᱟᱹᱣᱟ? ᱱᱚᱣᱟ ᱡᱟᱦᱟᱸ ᱟᱵᱚᱣᱟᱜ ᱥᱮᱨᱮᱧ ᱠᱚ ᱢᱮᱱᱟᱜᱼᱟ, ᱴᱚᱴᱷᱟᱠᱟᱨᱤ ᱢᱮᱱᱟᱜᱼᱟ, ᱥᱮ ᱟᱧᱪᱚᱞᱤᱠ ᱡᱟᱦᱟᱸ ᱥᱮᱨᱮᱧ ᱠᱚ ᱢᱮᱱᱟᱜᱼᱟ, ᱛᱚ ᱱᱚᱣᱟ ᱫᱚ ᱟᱵᱚ ᱫᱚ ᱚᱱᱠᱟ ᱛᱮᱜᱮ ᱵᱚᱱ ᱦᱮᱣᱟ, ᱟᱨ ᱚᱱᱠᱟ ᱛᱮᱜᱮ ᱫᱤᱥᱚᱢ ᱫᱩᱱᱤᱭᱟᱹ ᱦᱚᱸ ᱪᱟᱞᱟᱜ ᱠᱟᱱ ᱜᱮᱛᱟᱵᱚᱱᱟ᱾ ᱠᱟᱨᱚᱱ ᱥᱟᱱᱛᱟᱲᱤ ᱦᱚᱸᱜᱼᱚᱭ ᱡᱟᱦᱟᱸ ᱥᱮᱨᱮᱧ, ᱴᱚᱴᱷᱟᱠᱟᱨᱤ ᱡᱟᱦᱟᱸ ᱨᱟᱦᱟ, ᱥᱟᱱᱛᱟᱲᱤ ᱥᱮᱨᱮᱧ ᱞᱟᱹᱭ ᱛᱮᱫᱚ ᱚᱱᱟᱜᱮ ᱤᱧᱤᱧ ᱵᱩᱡᱟ, ᱥᱮ ᱤᱧᱟᱹᱜ ᱡᱟᱦᱟᱸ ᱵᱩᱡᱽ, ᱥᱟᱱᱛᱟᱲᱤ ᱥᱮᱨᱮᱧ ᱫᱚ ᱟᱞᱟᱫᱟ ᱠᱳᱱᱳ ᱥᱮᱨᱮᱧ ᱵᱟᱝ ᱠᱟᱱᱟ᱾ ᱥᱟᱱᱛᱟᱲᱤ ᱥᱮᱨᱮᱧ ᱞᱟᱹᱭ ᱛᱮᱫᱚ ᱚᱱᱟᱜᱮ ᱵᱩᱡᱷᱟᱹᱜᱼᱟ ᱡᱟᱦᱟᱸ ᱫᱚ ᱥᱟᱱᱛᱟᱲ ᱡᱟᱹᱛ ᱟᱠᱚᱣᱟᱜ ᱠᱟᱹᱢᱤ ᱨᱮᱠᱚ ᱥᱮᱨᱮᱧᱟ, ᱚᱱᱟᱜᱮ ᱛᱟᱠᱚ ᱥᱮᱨᱮᱧ᱾ ᱮᱨᱯᱚᱨ ᱫᱚ ᱫᱚᱝ ᱡᱚᱠᱷᱟ ᱡᱮᱢᱚᱱ ᱠᱚ ᱥᱮᱨᱮᱧ, ᱫᱚᱝ ᱞᱟᱹᱭ ᱛᱮᱫᱚ ᱪᱷᱟᱹᱴᱭᱟᱹᱨ ᱨᱮ ᱢᱤᱫ ᱨᱚᱠᱚᱢ ᱠᱚ ᱥᱮᱨᱮᱧ ᱠᱮᱫ, ᱠᱤᱱᱛᱩ ᱚᱠᱟ ᱪᱷᱟᱹᱴᱭᱟᱹᱨ ᱨᱮᱠᱚ ᱥᱮᱨᱮᱧᱟ ᱚᱱᱟ ᱫᱚ ᱦᱟᱱᱮ ᱵᱟᱨᱮᱛ ᱵᱟᱹᱨᱭᱟᱹᱛ ᱠᱚᱠᱚ ᱮᱱᱮᱡ ᱥᱮᱨᱮᱧ ᱚᱱᱠᱟ ᱫᱚ ᱵᱟᱝ ᱠᱟᱱᱟ ᱛᱚ᱾ ᱤᱛᱩᱫ ᱥᱤᱸᱫᱩᱨ ᱡᱚᱠᱷᱟ ᱡᱟᱦᱟᱸ ᱠᱚ ᱥᱮᱨᱮᱧᱟ ᱚᱱᱠᱟ ᱫᱚ ᱵᱟᱝ ᱠᱟᱱᱟ᱾ ᱠᱤᱱᱛᱩ ᱚᱱᱟ ᱧᱮᱞ ᱦᱩᱭᱟ ᱱᱩᱠᱩ ᱮᱴᱟᱜ ᱠᱚᱣᱟᱜ ᱦᱚᱸ, ᱮᱴᱟᱜ ᱴᱚᱴᱷᱟ ᱠᱚᱨᱮᱱ ᱦᱚᱸ, ᱩᱱᱠᱩᱣᱟᱜ ᱦᱚᱸ ᱨᱟᱦᱟ ᱠᱟᱹᱡ ᱦᱟᱱᱛᱮ ᱱᱟᱛᱮ ᱦᱩᱭ ᱫᱟᱲᱮᱭᱟᱜᱼᱟ, ᱠᱤᱱᱛᱩ ᱵᱮᱯᱟᱨ ᱛᱮᱫ ᱫᱚ ᱠᱤᱱᱛᱩ ᱢᱤᱫ ᱜᱮᱭᱟ᱾ ᱢᱤᱫ ᱜᱮ᱾ ᱚᱱᱟ ᱢᱤᱫ ᱜᱮ᱾ ᱡᱮᱞᱮᱠᱟ ᱟᱨᱦᱚᱸ ᱱᱟᱥᱮᱱᱟᱜ ᱞᱟᱝ ᱜᱟᱞᱢᱟᱨᱟᱣ ᱫᱟᱲᱮᱭᱟᱜᱼᱟ᱾ ᱟᱢ ᱛᱚ ᱞᱟᱹᱭ ᱠᱮᱫᱟᱢ ᱟᱢᱟᱜ ᱚᱲᱟᱜ ᱫᱚ ᱥᱤᱞᱫᱟᱹ ᱫᱤᱥᱚᱢ ᱨᱮ᱾ ᱛᱚ ᱥᱤᱞᱫᱟᱹ ᱫᱤᱥᱚᱢ ᱥᱮᱱᱟᱜ ᱡᱟᱦᱟᱸ ᱨᱟᱹᱲ, ᱡᱟᱦᱟᱸ ᱨᱟᱦᱟ, ᱟᱵᱟᱨ ᱡᱩᱫᱤ ᱦᱟᱱᱛᱮ ᱫᱤᱱᱟᱡᱽᱯᱩᱨ ᱮᱢ ᱞᱟᱹᱭ, ᱢᱟᱞᱫᱟ ᱥᱮᱫ, ᱢᱩᱨᱥᱤᱫᱟᱵᱟᱫᱽ ᱥᱮᱫ, ᱩᱱᱠᱩᱣᱟᱜ ᱟᱨᱚ ᱡᱩᱫᱟᱹ ᱞᱮᱠᱟ ᱨᱟᱹᱲ ᱨᱟᱦᱟ ᱠᱟᱱᱟ᱾ ᱚᱱᱛᱮᱱᱟᱜ ᱟᱸᱡᱚᱢ ᱫᱚ ᱟᱵᱚ ᱫᱚ ᱵᱟᱵᱚᱱ ᱦᱮᱣᱟ, ᱫᱚᱠᱠᱷᱤᱱ ᱵᱚᱝᱜᱚ ᱨᱮ ᱡᱟᱦᱟᱸᱭ ᱵᱚᱱ ᱛᱟᱦᱮᱱᱟ᱾ ᱛᱚ ᱦᱚᱸᱜᱼᱚ ᱚᱱᱛᱮᱱᱟᱜ ᱥᱮᱨᱮᱧ ᱚᱠᱟ ᱞᱮᱠᱟ ᱟᱸᱡᱚᱢ ᱠᱟᱛᱮ ᱟᱢ ᱚᱠᱟ ᱞᱮᱠᱟᱢ ᱟᱴᱠᱟᱨᱟ? ᱤᱧ ᱫᱚ ᱩᱱᱠᱩᱣᱟᱜ ᱦᱚᱸ ᱫᱚᱢᱮ ᱵᱷᱟᱜᱮ ᱜᱤᱧ ᱵᱩᱡᱟ᱾ ᱠᱟᱨᱚᱱ ᱠᱟᱛᱷᱟ ᱦᱩᱭᱩᱜ ᱠᱟᱱᱟ ᱱᱚᱝᱠᱟ, ᱟᱵᱚ ᱫᱚ ᱡᱷᱟᱹᱞ ᱡᱷᱟᱹᱞ ᱡᱩᱫᱤ ᱵᱚᱱ ᱛᱟᱦᱮᱱᱟ, ᱯᱷᱟᱨᱟᱠ ᱯᱷᱟᱨᱟᱠ, ᱟᱵᱚᱣᱟᱜ ᱨᱚᱲ ᱦᱟᱱᱠᱩᱣᱟᱜ ᱨᱚᱲ ᱨᱮ ᱛᱚᱯᱷᱟᱛ ᱦᱩᱭ ᱫᱟᱲᱮᱭᱟᱜᱼᱟ᱾ ᱢᱚᱱᱮ ᱢᱮ, ᱱᱩᱠᱩ ᱥᱤᱞᱫᱟᱹ ᱫᱤᱥᱚᱢ ᱨᱮ ᱡᱟᱦᱟᱸᱭ ᱦᱚᱲ ᱱᱤᱛᱚᱜ ᱢᱮᱱᱟᱜ ᱠᱚᱣᱟ, ᱱᱩᱠᱩ ᱜᱮ ᱩᱱ ᱡᱚᱠᱷᱟ ᱱᱟᱢᱟᱞ ᱠᱟᱪᱟᱲ ᱥᱮᱱ ᱠᱟᱛᱮ ᱦᱟᱱᱮ ᱚᱱᱛᱮ ᱨᱮᱠᱚ ᱛᱟᱦᱮᱸᱭᱮᱱ, ᱚᱱᱛᱮ ᱞᱮᱠᱟᱛᱮ ᱩᱱᱠᱩ ᱠᱚ ᱨᱟᱦᱟᱭᱮᱫ, ᱚᱱᱠᱟ ᱞᱮᱠᱟᱛᱮ ᱠᱚ ᱨᱟᱹᱲᱮᱫ᱾ ᱟᱨ ᱚᱱᱟ ᱦᱤᱥᱟᱹᱵ ᱛᱮᱜᱮ ᱩᱱᱠᱩᱣᱟᱜ ᱡᱷᱚᱛᱚ ᱠᱤᱪᱷᱩ ᱠᱟᱹᱢᱤ ᱠᱟᱹᱥᱱᱤ ᱠᱚ ᱪᱟᱞᱟᱜ ᱠᱟᱱ ᱛᱟᱠᱚᱣᱟ᱾ ᱛᱟᱦᱞᱮ ᱚᱸᱰᱮ ᱫᱚ ᱠᱷᱟᱹᱞᱤ ᱤᱧᱟᱹᱜ ᱜᱮ ᱵᱮᱥᱟ, ᱱᱚᱣᱟ ᱞᱟᱹᱭ ᱫᱚ ᱤᱧ ᱫᱚ ᱥᱤᱠᱟᱹᱨᱤᱧ ᱵᱟᱝ ᱠᱟᱱᱟ, ᱡᱷᱚᱛᱚ ᱜᱮ ᱴᱷᱤᱠ ᱛᱟᱵᱚᱱᱟ᱾ ᱡᱷᱚᱛᱚ ᱜᱮ ᱱᱟᱯᱟᱭᱟ, ᱡᱷᱚᱛᱚ ᱜᱮ ᱴᱷᱤᱠᱟ᱾ ᱟᱨ ᱢᱟᱱᱰᱤ ᱜᱚᱢᱠᱮ, ᱱᱤᱛᱚᱜ ᱟᱢ ᱛᱚ ᱟᱹᱛᱩ ᱫᱤᱥᱚᱢ ᱠᱚᱨᱮ ᱦᱚᱸᱢ ᱫᱟᱬᱟᱱᱟ, ᱟᱭᱢᱟ ᱴᱚᱴᱷᱟ ᱠᱚᱨᱮᱢ ᱫᱟᱬᱟᱱᱟ᱾ ᱱᱤᱛᱚᱜ ᱟᱵᱚ ᱦᱚᱲ ᱦᱚᱯᱚᱱ ᱥᱟᱱᱛᱟᱲᱤ ᱟᱠᱷᱲᱟ ᱪᱮᱫ ᱞᱮᱠᱟ ᱠᱚ ᱟᱸᱡᱚᱢ ᱮᱫᱟ? ᱥᱟᱱᱛᱟᱲᱤ ᱟᱠᱷᱲᱟ ᱫᱚ ᱤᱧ ᱡᱟᱦᱟᱸ ᱠᱚᱨᱮᱧ ᱪᱟᱞᱟᱜᱼᱟ, ᱱᱚᱣᱟ ᱠᱚᱨᱮ ᱫᱚᱠᱚ ᱟᱸᱡᱚᱢ ᱜᱮᱭᱟ, ᱵᱟᱠᱚ ᱟᱸᱡᱚᱢᱟ ᱱᱚᱝᱠᱟᱱ ᱠᱟᱛᱷᱟ ᱫᱚ ᱠᱤᱱᱛᱩ ᱵᱟᱝ ᱠᱟᱱᱟ᱾ ᱥᱟᱱᱛᱟᱲᱤ ᱟᱠᱷᱲᱟ ᱟᱢ ᱠᱤ ᱚᱱᱠᱟ ᱡᱟᱦᱟᱸᱭᱮᱢ ᱞᱟᱹᱭ ᱟᱠᱟᱫ ᱠᱚᱣᱟ, ᱤᱧ ᱡᱮᱢᱚᱱ ᱥᱟᱱᱛᱟᱲᱤ ᱟᱠᱷᱲᱟ ᱟᱸᱡᱚᱢ ᱨᱮᱱᱟᱜ ᱢᱤᱫᱴᱟᱝ ᱦᱮᱣᱟ ᱢᱮᱱᱟᱜ ᱛᱤᱧᱟ, 36 ᱵᱚᱪᱷᱚᱨ ᱫᱷᱩᱨᱤᱭᱟᱹ ᱥᱟᱱᱛᱟᱲᱤ ᱟᱠᱷᱲᱟᱧ ᱟᱸᱡᱚᱢ ᱟᱹᱜᱩᱭᱮᱫᱟ, ᱟᱯᱮ ᱦᱚᱸ ᱚᱱᱠᱟ ᱟᱸᱡᱚᱢ ᱯᱮ, ᱦᱚᱸ ᱚᱱᱠᱟᱱ ᱠᱟᱛᱷᱟ ᱠᱤ ᱟᱢ ᱞᱟᱹᱭ ᱵᱟᱲᱟᱭ ᱜᱮᱭᱟᱢ ᱡᱟᱦᱟᱸᱭ ᱠᱚᱴᱷᱮᱱ? ᱵᱟᱝ, ᱤᱧ ᱫᱚ ᱵᱟᱹᱧ ᱢᱮᱛᱟ ᱠᱚᱣᱟ᱾ ᱪᱮᱫᱟᱜ? ᱵᱟᱹᱧ ᱢᱮᱛᱟ ᱠᱚᱣᱟ ᱤᱱᱟᱹ ᱠᱷᱟᱹᱛᱤᱨ ᱛᱮ, ᱢᱟᱹᱱᱢᱤᱭᱟᱜ ᱡᱷᱚᱛᱚ ᱦᱚᱲᱟᱜ ᱠᱟᱹᱢᱤ ᱜᱮ ᱟᱞᱟᱫᱟ ᱟᱞᱟᱫᱟ᱾ ᱚᱠᱚᱭᱟᱜ ᱠᱟᱹᱢᱤ ᱚᱠᱟ ᱞᱮᱠᱟᱛᱮ ᱚᱠᱟ ᱥᱚᱢᱚᱭᱮ ᱮᱢ ᱫᱟᱲᱮᱭᱟᱜᱼᱟ ᱥᱮ ᱵᱟᱭ ᱮᱢ ᱫᱟᱲᱮᱭᱟᱜᱼᱟ, ᱩᱱᱤ ᱤᱧᱤᱧ ᱢᱮᱛᱟᱭᱟ ᱟᱸᱡᱚᱢ ᱢᱮ, ᱚᱱᱠᱟ ᱫᱚ ᱵᱟᱝ᱾ ᱠᱤᱱᱛᱩ ᱡᱟᱦᱟᱸ ᱟᱭᱟᱜ ᱵᱷᱤᱛᱨᱤ ᱠᱷᱚᱱ ᱚᱱᱟ ᱨᱟᱹᱥᱠᱟᱹ ᱦᱤᱡᱩᱜ ᱢᱟ᱾ ᱚᱱᱟ ᱫᱚ ᱚᱱᱟ ᱨᱮᱱᱟᱜ ᱦᱮᱡ, ᱢᱟᱱᱮ ᱚᱱᱟ ᱨᱟᱹᱥᱠᱟᱹ ᱟᱭᱟᱜ ᱢᱚᱱᱮᱛᱮ ᱦᱤᱡᱩᱜ, ᱚᱱᱟ ᱜᱮ ᱨᱟᱹᱥᱠᱟᱹ ᱠᱟᱱᱟ᱾ ᱟᱭᱟᱜ ᱢᱚᱱᱮᱛᱮ ᱡᱩᱫᱤ ᱵᱟᱝ ᱦᱩᱭᱩᱜᱼᱟ, ᱦᱚᱲ ᱞᱟᱹᱭ ᱠᱟᱛᱮ ᱚᱱᱟ ᱟᱸᱡᱚᱢ ᱦᱚᱪᱚ ᱨᱮᱱᱟᱜ ᱫᱚ ᱠᱳᱱᱳ ᱡᱩᱠᱛᱤ ᱵᱟᱹᱱᱩᱜ, ᱤᱧ ᱫᱩᱧ ᱢᱚᱱᱮᱭᱟ᱾ ᱟᱹᱰᱤ ᱱᱟᱯᱟᱭᱮᱢ ᱞᱟᱹᱭ ᱠᱟᱫᱟ᱾ ᱢᱟᱱᱰᱤ ᱜᱚᱢᱠᱮ, 36 ᱵᱚᱪᱷᱚᱨ ᱫᱷᱩᱨᱤᱭᱟᱹ, ᱞᱮᱛᱟᱲ ᱜᱮ ᱵᱟᱝ ᱨᱮᱦᱚᱸ ᱞᱟᱹᱭ ᱜᱟᱱᱚᱜᱼᱟ, 36 ᱵᱚᱪᱷᱚᱨ ᱫᱷᱩᱨᱤᱭᱟᱹ ᱜᱮ ᱟᱢ ᱥᱟᱱᱛᱟᱲᱤ ᱟᱠᱷᱲᱟᱢ ᱟᱸᱡᱚᱢ ᱮᱫᱟ᱾ ᱱᱚᱣᱟ ᱟᱢᱟᱜ ᱟᱸᱡᱚᱢ ᱨᱮᱱᱟᱜ ᱚᱵᱷᱤᱜᱽᱜᱚᱛᱟ ᱠᱷᱚᱱ ᱥᱟᱱᱛᱟᱲᱤ ᱟᱠᱷᱲᱟ ᱵᱟᱵᱚᱫ ᱛᱮ ᱟᱢᱟᱜ ᱡᱩᱫᱤ ᱱᱟᱥᱮᱱᱟᱜ ᱫᱤᱥ ᱦᱩᱫᱤᱥ ᱠᱟᱛᱷᱟᱢ ᱞᱟᱹᱭᱟ᱾ ᱥᱟᱱᱛᱟᱲᱤ ᱨᱮᱱᱟᱜ ᱡᱟᱦᱟᱸ ᱫᱤᱥ ᱦᱩᱫᱤᱥ, ᱡᱟᱦᱟᱸ ᱟᱵᱚ ᱟᱠᱷᱲᱟ ᱠᱷᱚᱱ, ᱱᱚᱣᱟ ᱫᱤᱥ ᱦᱩᱫᱤᱥ ᱠᱟᱛᱷᱟ ᱞᱟᱹᱭ ᱛᱮᱫᱚ ᱤᱧ ᱫᱚ ᱱᱤᱭᱟᱹᱜᱤᱧ ᱞᱟᱹᱭᱟ᱾ ᱪᱮᱫ ᱞᱮᱠᱟ ᱦᱩᱭᱩᱜ ᱠᱟᱱᱟ ᱟᱠᱷᱲᱟ, ᱚᱠᱟ ᱞᱮᱠᱟ ᱦᱩᱭ ᱞᱮᱱᱠᱷᱟᱱ ᱱᱟᱯᱟᱭᱚᱜᱼᱟ, ᱦᱚᱸ ᱚᱱᱟ ᱠᱟᱛᱷᱟ ᱠᱚ᱾ ᱥᱟᱱᱛᱟᱲᱤ ᱟᱠᱷᱲᱟ ᱡᱟᱦᱟᱸ ᱦᱩᱭᱩᱜ ᱠᱟᱱᱟ, ᱱᱚᱣᱟ ᱫᱚ ᱟᱹᱰᱤ ᱵᱮᱥ ᱦᱩᱭᱩᱜ ᱠᱟᱱᱟ᱾ ᱢᱮᱱᱠᱷᱟᱱ ᱛᱟᱹᱣ ᱨᱮᱦᱚᱸ ᱞᱟᱹᱭᱚᱜᱚᱜᱼᱟ ᱡᱮ ᱱᱚᱣᱟ ᱫᱚ ᱥᱚᱢᱚᱭ ᱛᱮᱫ ᱫᱚ ᱠᱟᱹᱡ ᱠᱚᱢ ᱧᱚᱜ ᱮᱱ ᱛᱟᱵᱚᱱᱟ᱾ ᱠᱟᱡᱮ ᱟᱵᱚᱣᱟᱜ ᱰᱷᱮᱨ ᱩᱛᱟᱹᱨ ᱠᱟᱹᱢᱤ ᱠᱚ ᱯᱟᱞᱮᱱ ᱢᱮᱱᱟᱜ, ᱡᱟᱦᱟᱸ ᱫᱚ ᱥᱚᱢᱚᱭ ᱛᱟᱦᱮᱱ ᱛᱟᱵᱚ ᱠᱷᱟᱱ ᱱᱚᱣᱟ ᱟᱠᱷᱲᱟ ᱠᱷᱚᱱ ᱜᱮ ᱟᱵᱚ ᱵᱚᱱ ᱯᱟᱥᱱᱟᱣ ᱫᱟᱲᱮ ᱠᱮᱭᱟ, ᱢᱮᱱᱠᱷᱟᱱ ᱥᱚᱢᱚᱭ ᱵᱟᱹᱱᱩᱜ ᱛᱮᱜᱮ ᱯᱟᱞᱮᱱ ᱚᱠᱟ ᱞᱮᱠᱟᱛᱮ ᱟᱫᱚ ᱚᱱᱟ ᱩᱱ ᱡᱷᱟᱹᱞ ᱫᱚ ᱵᱟᱵᱚᱱ ᱪᱟᱞᱟᱣ ᱫᱟᱲᱮᱭᱟᱜ ᱠᱟᱱᱟ᱾ ᱠᱟᱡᱮ ᱱᱚᱣᱟ ᱡᱩᱫᱤ ᱟᱵᱚ ᱥᱟᱱᱛᱟᱲᱤ ᱟᱠᱷᱲᱟ ᱟᱨᱦᱚᱸ ᱵᱮᱥ ᱴᱷᱤᱠ ᱫᱚ ᱩᱱ ᱜᱮᱵᱚᱱ ᱫᱟᱲᱮᱭᱟᱜᱼᱟ ᱡᱩᱫᱤ ᱥᱚᱢᱚᱭ ᱵᱮᱥᱤ ᱵᱚᱱ ᱧᱟᱢ ᱠᱷᱟᱱ᱾ ᱤᱱᱟᱹ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ, ᱱᱚᱰᱮᱱ ᱡᱟᱦᱟᱸᱭ ᱠᱚ ᱱᱤᱛᱚᱜ ᱫᱷᱟᱹᱨᱤᱡ ᱛᱮ ᱥᱟᱱᱛᱟᱲᱤ ᱟᱠᱷᱲᱟ ᱡᱟᱦᱟᱸ ᱪᱟᱞᱟᱜ ᱠᱟᱱ, ᱡᱟᱦᱟᱸ ᱫᱟᱭᱤᱛᱛᱚ ᱟᱛᱮ ᱡᱟᱦᱟᱸᱭ ᱮᱱᱛᱮ ᱟᱵᱚ ᱠᱚ ᱠᱟᱹᱢᱤ ᱠᱟᱱ ᱛᱟᱵᱚᱱ, ᱦᱚᱸᱜᱼᱚ ᱱᱚᱣᱟ ᱡᱤᱱᱤᱥ ᱦᱟᱯᱮᱱ ᱫᱤᱱ ᱨᱮ ᱟᱞᱚ ᱦᱩᱪᱟᱹᱜᱚᱜ, ᱠᱟᱨᱚᱱ ᱱᱚᱣᱟ ᱫᱚ ᱡᱟᱹᱛ ᱨᱮᱱᱟᱜ ᱠᱟᱱᱟ, ᱱᱚᱣᱟ ᱫᱟᱭᱤᱛᱛᱚ ᱫᱚ ᱟᱵᱚᱣᱟᱜ ᱠᱟᱱᱟ, ᱱᱚᱣᱟ ᱫᱚᱦᱚᱭᱟᱵᱚᱱ ᱪᱤᱠᱟᱹᱛᱮ ᱵᱷᱟᱜᱮᱛᱮ, ᱟᱵᱚᱨᱮᱱ ᱦᱚᱲ ᱵᱚᱱ ᱟᱸᱡᱚᱢ ᱦᱚᱪᱚ ᱠᱚᱣᱟ ᱪᱤᱠᱟᱹᱛᱮ, ᱱᱚᱣᱟ ᱫᱟᱭᱤᱛᱛᱚ ᱫᱚ ᱛᱟᱹᱦᱩ ᱛᱮᱫ ᱱᱩᱠᱩ ᱥᱟᱱᱛᱟᱲᱤ ᱥᱟᱯᱲᱟᱣ ᱠᱚ, ᱥᱟᱥᱟᱯᱲᱟᱣ ᱠᱚ, ᱟᱨ ᱵᱟᱝᱠᱷᱟᱱ ᱱᱩᱠᱩ ᱠᱚ ᱡᱟᱦᱟᱸᱭ ᱠᱚ ᱟᱛᱮᱱ ᱫᱟᱨᱟᱢ ᱟᱠᱟᱫ, ᱱᱩᱠᱩᱣᱟᱜ ᱢᱤᱞᱚᱱ ᱫᱚ ᱠᱤᱱᱛᱩ ᱟᱹᱰᱤ ᱢᱟᱨᱟᱝ, ᱟᱹᱰᱤ ᱫᱟᱢᱟᱱ ᱠᱟᱱᱟ᱾ ᱱᱚᱰᱮ ᱠᱷᱚᱱ ᱫᱚ ᱯᱩᱨᱟᱹᱯᱩᱨᱤ ᱫᱟᱭᱤᱛᱛᱚ ᱢᱮᱱᱟᱜᱼᱟ ᱥᱮᱱᱴᱟᱨ ᱠᱷᱚᱱ, ᱡᱮ ᱤᱧ ᱨᱮᱱ ᱦᱚᱲ ᱪᱤᱠᱟᱹᱛᱮ ᱵᱮᱥ ᱤᱧ ᱟᱸᱡᱚᱢ ᱦᱚᱪᱚ ᱠᱚ, ᱢᱟᱹᱱᱢᱤ ᱪᱤᱠᱟᱹᱛᱮ ᱵᱮᱥ ᱤᱧ ᱟᱸᱡᱚᱢ ᱦᱚᱪᱚ ᱠᱚ, ᱪᱤᱠᱟᱹᱛᱤᱧ ᱠᱩᱥᱤ ᱦᱚᱪᱚ ᱠᱚ, ᱤᱧᱟᱹᱜ ᱞᱟᱹᱭ ᱵᱷᱤᱛᱨᱤ ᱨᱮ ᱡᱮᱢᱚᱱ ᱡᱟᱦᱟᱱ ᱟᱴᱠᱮᱴᱚᱬᱮ ᱟᱞᱚ ᱦᱩᱭᱩᱜ, ᱤᱧᱟᱹᱜ ᱞᱟᱹᱭ ᱵᱷᱤᱛᱨᱤ ᱨᱮ ᱠᱳᱱᱳ ᱚᱥᱯᱚᱥᱴᱚᱛᱟ ᱟᱞᱚ ᱦᱩᱭᱩᱜ᱾ ᱱᱚᱣᱟ ᱠᱚ ᱚᱱᱛᱮᱧ ᱞᱟᱹᱭᱟ ᱡᱮ ᱱᱚᱜᱼᱚ ᱱᱚᱣᱟ ᱠᱚ ᱠᱚᱢ ᱥᱮ ᱠᱚᱢ ᱵᱟᱹᱡᱟᱹᱭ ᱛᱟᱦᱮᱱ᱾ ᱟᱹᱰᱤ ᱟᱹᱰᱤ ᱥᱟᱨᱦᱟᱣ, ᱢᱟᱱᱰᱤ ᱜᱚᱢᱠᱮ᱾ ᱟᱹᱰᱤ ᱱᱟᱯᱟᱭ ᱫᱤᱥ ᱦᱩᱫᱤᱥ ᱮᱢ ᱥᱚᱫᱚᱨ ᱠᱮᱫᱟ᱾ ᱚᱱᱟ ᱥᱟᱶᱛᱮ ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱦᱚᱸᱜᱼᱚᱭ ᱡᱮ ᱟᱢᱟᱜ ᱥᱟᱱᱛᱟᱲᱤ ᱟᱠᱷᱲᱟ ᱱᱚᱜᱼᱚᱭ ᱡᱮ ᱱᱩᱱ ᱥᱮᱨᱢᱟ ᱫᱷᱩᱨᱤᱭᱟᱹ ᱟᱸᱡᱚᱢᱮᱫᱟᱢ, ᱟᱸᱡᱚᱢ ᱨᱮᱱᱟᱜ ᱢᱤᱫᱴᱟᱝ ᱦᱮᱣᱟ ᱛᱮᱭᱟᱨ ᱟᱠᱟᱱ ᱛᱟᱢᱟ, ᱦᱚᱸᱜᱼᱚ ᱱᱟ ᱵᱟᱵᱚᱫ ᱛᱮ ᱟᱹᱰᱤ ᱜᱚᱱᱚᱝᱟᱱ ᱠᱟᱛᱷᱟ ᱠᱚᱢ ᱞᱟᱹᱭ ᱠᱮᱫ ᱛᱟᱵᱚᱱᱟ᱾ ᱥᱟᱱᱛᱟᱲᱤ ᱟᱠᱷᱲᱟ ᱨᱮ ᱥᱮᱴᱮᱨ ᱠᱷᱟᱹᱛᱤᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱹᱛᱷᱟᱹᱢ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱥᱤᱝᱨᱟᱹᱭ ᱢᱟᱱᱰᱤ ᱥᱟᱶ ᱠᱩᱯᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱽᱨᱚᱢ᱾ ᱱᱚᱣᱟ ᱠᱩᱯᱩᱞᱤ ᱨᱚᱯᱚᱲ ᱫᱚ ᱫᱚᱦᱲᱟ ᱛᱮ ᱩᱪᱷᱟᱹᱱ ᱦᱩᱭ ᱮᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱫᱚᱝ ᱥᱮᱨᱮᱧ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱥᱮᱢᱪᱚᱨᱚᱱ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱥᱤᱠᱟᱹᱨᱤᱭᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾